ᱡᱚᱛᱚ ᱠᱚᱜᱮ ᱟᱹᱞᱤᱧᱟᱜ ᱯᱟᱦᱴᱟ ᱠᱷᱚᱱᱟᱜ ᱥᱟᱹᱜᱩᱱ ᱜᱚᱢᱦᱟ ᱯᱚᱨᱚᱵᱽ᱾ ᱡᱚᱛᱚ ᱦᱚᱲ ᱜᱮ ᱜᱚᱢᱦᱟ ᱯᱚᱨᱚᱵᱽ ᱞᱤᱧ ᱡᱟᱱᱟᱣᱟᱫ ᱯᱮᱭᱟ, ᱟᱨ ᱮᱱᱟᱝ ᱢᱟᱛᱚ ᱤᱧ ᱮᱠᱞᱟ ᱮᱠᱞᱟ ᱜᱤᱧ ᱢᱮᱱ ᱠᱟᱜ ᱯᱮᱭᱟ, ᱛᱚ ᱥᱟᱹᱜᱩᱱ ᱜᱚᱢᱦᱟ ᱯᱚᱨᱚᱵᱽ᱾ ᱦᱮᱸ, ᱢᱟ ᱛᱚᱵᱮ ᱚᱱᱛᱮ ᱨᱮ ᱥᱩᱴ ᱦᱟᱛᱟᱲ ᱢᱮ᱾ ᱧᱮᱞ ᱛᱟᱢᱟ ᱠᱚ ᱥᱮ, ᱢᱟ ᱵᱷᱤᱰᱤᱭᱳ ᱥᱩᱴ ᱦᱟᱛᱟᱲ ᱢᱮ᱾ ᱟᱨᱮ ᱢᱮᱡᱤᱠ ᱵᱤᱱᱟᱹ ᱢᱮᱡᱤᱠ ᱛᱮᱜᱮ ᱠᱟᱹᱴᱤᱡ ᱮᱢᱟᱜ ᱢᱮᱥᱮ᱾ ᱦᱟᱭ ᱜᱟᱛᱮ ᱠᱚ, ᱡᱚᱛᱚ ᱠᱚᱜᱮ ᱥᱟᱹᱜᱩᱱ ᱛᱤᱠᱤᱱ᱾ ᱛᱚ 12ᱴᱟ ᱯᱟᱨᱚᱢ ᱟᱠᱟᱱᱟ, ᱚᱱᱟ ᱠᱷᱟᱹᱛᱤᱨ ᱜᱮ ᱥᱟᱹᱜᱩᱱ ᱛᱤᱠᱤᱱ ᱤᱧ ᱞᱟᱹᱭᱫᱟ᱾ ᱟᱨ ᱱᱤᱛᱚᱜ ᱫᱚ 12ᱴᱟ ᱯᱚᱨᱮ ᱠᱷᱚᱱᱟᱜ ᱜᱮ ᱵᱷᱤᱰᱤᱭᱳᱧ ᱥᱴᱟᱨᱴ ᱮᱫᱟ᱾ ᱛᱚ ᱥᱟᱱᱟᱢ ᱠᱚᱜᱮ ᱤᱧᱟᱹᱜ ᱯᱟᱦᱴᱟ ᱠᱷᱚᱱᱟᱜ ᱥᱟᱹᱜᱩᱱ ᱜᱚᱢᱦᱟ ᱯᱚᱨᱚᱵᱽ᱾ ᱟᱨ ᱡᱷᱚᱛᱚ ᱜᱮ ᱱᱟᱯᱟᱭ ᱛᱮᱜᱮ ᱜᱚᱢᱦᱟ ᱯᱚᱨᱚᱵᱽ ᱢᱟᱱᱟᱣ ᱛᱟᱵᱚᱱ ᱯᱮ᱾ ᱟᱨ ᱟᱞᱮ ᱥᱮᱫ ᱢᱟ ᱫᱚᱢᱮ ᱫᱟᱜ ᱮᱫᱟᱭ, ᱛᱚ ᱟᱯᱮ ᱥᱮᱫ ᱮ ᱫᱟᱜ ᱮᱫᱟ ᱥᱮ ᱵᱟᱝ ᱠᱚᱢᱮᱱᱴ ᱛᱟᱵᱚᱱ ᱯᱮ᱾ ᱥᱮᱛᱟᱜ ᱠᱷᱚᱱᱟᱜ ᱫᱚᱢᱮ ᱫᱟᱜ, ᱛᱚ ᱮᱛᱚ ᱫᱟᱜ ᱮᱫᱟᱭ, ᱢᱟᱱᱮ ᱱᱤᱛᱚᱜ ᱦᱚᱸ ᱵᱟᱭ ᱟᱹᱥᱩᱲ ᱠᱟᱫᱟ, ᱯᱩᱨᱟᱹ ᱫᱟᱜ ᱜᱮ, ᱥᱟᱨᱟᱫᱤᱱ ᱜᱮ ᱫᱟᱜ ᱮᱫᱟᱭ᱾ ᱛᱚ ᱡᱚᱢ ᱠᱚᱫᱚ ᱟᱹᱣᱨᱤ, ᱱᱚᱜᱼᱚᱭ ᱛᱩᱯᱩ ᱠᱚᱫᱚ ᱦᱩᱭ ᱠᱟᱱᱟ ᱟᱨ ᱵᱟᱹᱭ ᱵᱟᱹᱭ ᱛᱮ ᱦᱟᱸᱜ ᱨᱮᱰᱤ ᱦᱩᱭᱩᱜᱼᱟ ᱦᱟᱸᱜ ᱤᱧ ᱫᱟᱠᱟ ᱡᱚᱢ ᱵᱟᱲᱟ ᱛᱮᱜᱮ᱾ ᱛᱚ ᱤᱧ ᱛᱮᱜᱮ ᱛᱟᱨᱟᱥᱤᱧᱚᱜᱼᱟ ᱦᱟᱸᱜ, ᱛᱚ ᱡᱟᱦᱟᱱᱟᱜ ᱜᱮ ᱛᱮᱭᱟᱨ ᱦᱩᱭᱩᱜᱼᱟ ᱢᱚᱴᱟᱢᱩᱴᱤ᱾ ᱛᱚ ᱪᱚᱞᱚ ᱛᱚᱵᱮ ᱢᱟᱲᱟᱝ ᱥᱮᱫ ᱵᱷᱤᱰᱤᱭᱳ ᱧᱮᱞ ᱤᱫᱤ ᱛᱟᱵᱚᱱ ᱯᱮ ᱟᱨ ᱡᱷᱚᱛᱚ ᱦᱚᱲ ᱜᱮ ᱵᱷᱤᱰᱤᱭᱳ ᱨᱮ ᱡᱚᱲᱟᱣ ᱛᱟᱦᱮᱱ ᱛᱟᱵᱚᱱ ᱯᱮ᱾ ᱛᱚ ᱪᱚᱞᱚ᱾ ᱱᱤᱛᱚᱜ ᱫᱚ ᱱᱚᱜᱼᱚᱭ ᱵᱟᱭᱨᱮ ᱨᱮ ᱢᱤᱱᱟᱹᱧᱟ ᱟᱨ ᱱᱚᱜᱼᱚᱭ ᱠᱟᱹᱴᱤᱡ ᱠᱟᱹᱴᱤᱡ ᱨᱤᱵᱤ ᱨᱤᱵᱤ ᱡᱚᱨᱚᱭᱮᱫᱟᱭ᱾ ᱛᱚ ᱮᱱᱟᱝ ᱫᱚ ᱫᱚᱢᱮ ᱡᱚᱨᱚᱭᱮᱫ ᱛᱟᱦᱮᱸᱫ ᱫᱚᱢᱮ, ᱛᱚ ᱠᱟᱹᱴᱤᱡ ᱦᱚᱸ ᱵᱟᱭ ᱟᱹᱥᱩᱲᱮᱫ ᱛᱟᱦᱮᱸᱜᱼᱟ᱾ ᱛᱚ ᱱᱤᱛᱚᱜ ᱫᱚ ᱠᱟᱹᱴᱤᱡ ᱦᱟᱞᱠᱟ ᱧᱚᱜ ᱮ ᱡᱚᱨᱚᱭᱮᱫᱟ ᱨᱤᱵᱤ ᱨᱤᱵᱤ᱾ ᱞᱮᱸᱡᱮᱫᱚᱜ ᱟᱢ, ᱞᱮᱸᱡᱮᱫᱚᱜ ᱟᱢ, ᱫᱚᱢᱮ ᱞᱮᱸᱡᱮᱫ ᱟᱠᱟᱱᱟ ᱵᱮᱴᱟ, ᱪᱟᱞᱟᱜ ᱢᱮ ᱫᱩ᱾ ᱪᱟᱞᱟᱜ ᱢᱮ, ᱫᱚᱢᱮ ᱞᱮᱸᱡᱮᱫ ᱟᱠᱟᱱᱟ᱾ ᱵᱟᱹᱵᱩ ᱩᱰᱩᱝ ᱠᱟᱱᱟᱭ, ᱛᱚ ᱵᱟᱹᱧ ᱩᱰᱩᱠ ᱦᱚᱪᱚᱣᱟᱭ ᱠᱟᱱᱟ, ᱮᱢᱱᱤ ᱛᱮᱜᱮ ᱱᱩᱭ ᱨᱩᱣᱟᱹ ᱠᱟᱱᱟᱭ ᱵᱟᱨᱥᱤᱧ ᱞᱟᱦᱟ ᱜᱮ᱾ ᱛᱚ ᱱᱚᱜᱼᱚᱭ ᱢᱮᱛᱟᱭ ᱠᱟᱹᱱᱟᱹᱧ ᱞᱮᱸᱡᱮᱫ ᱜᱮᱭᱟ, ᱫᱚᱢᱮ ᱞᱮᱸᱡᱮᱫ ᱟᱠᱟᱱᱟ᱾ ᱚᱱᱛᱮ ᱚᱱᱮ ᱪᱷᱟᱫᱽ ᱠᱷᱚᱱᱟᱜ ᱫᱟᱜ ᱡᱚᱨᱚᱜ ᱠᱟᱱᱟ, ᱚᱱᱠᱟ ᱛᱮ ᱫᱚᱢᱮ ᱞᱮᱸᱡᱮᱫ᱾ ᱟᱞᱚᱢ ᱪᱟᱞᱟᱜᱼᱟ ᱦᱳᱭ᱾ ᱫᱟᱜ ᱡᱚᱨᱚᱜ ᱠᱟᱱᱟ ᱠᱟᱹᱴᱤᱡ ᱠᱟᱹᱴᱤᱡ, ᱢᱟᱱᱮ ᱯᱩᱨᱟᱹ ᱫᱚ ᱵᱟᱭ ᱯᱷᱟᱸᱠᱟ ᱩᱛᱟᱹᱨ ᱮᱫᱟ, ᱢᱟᱱᱮ ᱡᱚᱨᱚᱜ ᱠᱟᱱ ᱜᱮᱭᱟ᱾ ᱛᱚ ᱱᱚᱰᱮ ᱫᱟᱠᱟ ᱠᱚᱧ ᱡᱚᱢ ᱦᱚᱪᱚ ᱠᱟᱫᱮᱭᱟ᱾ ᱡᱟᱹᱯᱤᱫ ᱢᱮ ᱟᱢ ᱫᱚ ᱫᱩ᱾ ᱡᱟᱹᱯᱤᱫ ᱢᱮ᱾ ᱫᱟᱠᱟ ᱠᱚᱢ ᱡᱚᱢ ᱫᱚ ᱡᱟᱹᱯᱤᱫ ᱢᱮ᱾ ᱛᱚ ᱪᱚᱞᱚ ᱤᱧ ᱦᱚᱸᱧ ᱡᱚᱢ ᱞᱮᱜᱮ ᱫᱟᱠᱟ᱾ ᱛᱚ ᱫᱷᱤᱱᱟᱹᱝ ᱫᱚ ᱦᱟᱸᱜ ᱯᱤᱴᱷᱟᱹ ᱠᱚ ᱡᱟᱦᱟᱱᱟᱜ ᱜᱮ ᱛᱮᱭᱟᱨ ᱦᱩᱭᱩᱜᱼᱟ᱾ ᱛᱚ ᱪᱚᱞᱚ ᱛᱚᱵᱮ ᱡᱚᱢ ᱦᱩᱭ ᱞᱮᱱ ᱜᱮ᱾ ᱪᱚ ᱚᱸᱰᱮ ᱚᱲᱟᱜ ᱤᱫᱤ ᱛᱟᱢ, ᱚᱲᱟᱜ ᱤᱫᱤ ᱛᱟᱢ ᱜᱟᱹᱰᱤ ᱠᱚ ᱪᱚ᱾ ᱫᱟᱜ ᱨᱮ ᱟᱞᱚᱢ ᱠᱷᱮᱞᱟ, ᱪᱚᱞᱚ ᱚᱲᱟᱜ ᱤᱫᱤ ᱛᱟᱢ᱾ ᱵᱟᱝ, ᱚᱲᱟᱜ ᱤᱫᱤ ᱛᱟᱢ ᱪᱚ᱾ ᱫᱚᱢᱮ ᱞᱮᱸᱡᱮᱫ᱾ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ ᱪᱮᱫᱠᱟ ᱞᱮᱸᱡᱮᱫ ᱟᱠᱟᱱᱟ᱾ ᱯᱩᱨᱟᱹ ᱥᱮᱣᱞᱟ ᱵᱟᱹᱭᱥᱟᱹᱣ ᱠᱟᱱᱟ᱾ ᱛᱚ ᱱᱤᱛᱚᱜ ᱫᱚ ᱢᱚᱱᱮ ᱫᱟᱞᱮ ᱵᱟᱞᱮ ᱪᱷᱟᱲᱟᱣᱟ ᱯᱚᱨᱮᱛᱮ, ᱪᱮᱫᱟᱜ ᱥᱮ ᱫᱤᱱ ᱜᱮ ᱫᱟᱜ ᱮᱫᱟᱭ, ᱪᱷᱟᱲᱟᱣ ᱢᱟᱱᱮ ᱜᱮ ᱟᱨᱚ ᱚᱱᱠᱟ ᱵᱟᱹᱭᱥᱟᱹᱜᱼᱟ᱾ ᱛᱚ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ ᱪᱮᱫ ᱞᱮᱠᱟ ᱯᱩᱨᱟᱹ ᱥᱮᱛᱟᱜ ᱠᱷᱚᱱᱟᱜ ᱫᱟᱜ, ᱟᱨ ᱯᱩᱨᱟᱹ ᱱᱚᱜᱼᱚᱭ ᱪᱮᱫ ᱞᱮᱠᱟ ᱞᱮᱸᱡᱮᱫ ᱟᱠᱟᱱᱟ ᱱᱚᱛᱮ᱾ ᱮ ᱞᱮᱸᱡᱮᱫᱚᱜᱼᱟ, ᱟᱞᱚᱢ ᱦᱤᱡᱩᱜᱼᱟ᱾ ᱛᱚ ᱱᱚᱣᱟ ᱠᱚᱨᱮ ᱱᱚᱜᱼᱚᱭ ᱪᱮᱫ ᱞᱮᱠᱟ ᱞᱮᱸᱡᱮᱫ ᱟᱠᱟᱱᱟ, ᱯᱩᱨᱟᱹ ᱛᱟᱲᱟᱢ ᱵᱟᱲᱟ ᱦᱚᱸ ᱵᱚᱛᱚᱨ ᱜᱮ ᱵᱩᱡᱷᱟᱹᱜ ᱠᱟᱱᱟ᱾ ᱯᱩᱨᱟᱹ ᱱᱚᱜᱼᱚᱭ ᱥᱮᱣᱞᱟ ᱵᱟᱹᱭᱥᱟᱹᱣ ᱟᱠᱟᱱᱟ, ᱢᱟᱱᱮ ᱡᱷᱚᱛᱚ ᱪᱮᱛᱟᱱ ᱠᱷᱚᱱᱟᱜ ᱫᱟᱜ ᱡᱚᱨᱚᱜ ᱠᱟᱱᱟ ᱪᱷᱟᱫᱽ ᱨᱮᱱᱟᱜ᱾ ᱟᱞᱚᱢ ᱦᱤᱡᱩᱜᱼᱟ᱾ ᱛᱚ ᱱᱚᱜᱼᱚᱭ ᱛᱮᱦᱮᱧ ᱫᱚ ᱡᱤᱞ ᱩᱛᱩ ᱦᱩᱭ ᱠᱟᱱᱟ ᱜᱚᱢᱦᱟ ᱯᱚᱨᱚᱵᱽ ᱵᱟᱠᱷᱨᱟ ᱛᱮ᱾ ᱛᱚ ᱱᱚᱜᱼᱚᱭ ᱧᱮᱞ ᱯᱮ, ᱟᱹᱰᱤ ᱴᱮᱥᱴᱤ ᱴᱮᱥᱴᱤ ᱜᱮ ᱧᱮᱞᱚᱜ ᱠᱟᱱᱟ᱾ ᱛᱚ ᱛᱮᱦᱮᱧ ᱫᱚ ᱜᱚᱢᱦᱟ ᱯᱚᱨᱚᱵᱽ ᱠᱟᱱᱟ, ᱛᱚ ᱚᱱᱟᱛᱮ ᱡᱤᱞ ᱩᱛᱩ ᱦᱩᱭ ᱠᱟᱱᱟ᱾ ᱟᱨ ᱱᱚᱝᱠᱟ ᱫᱟᱜ ᱮᱫᱟᱭ ᱡᱟᱹᱯᱩᱫ ᱨᱮ, ᱛᱚ ᱟᱹᱰᱤ ᱱᱟᱯᱟᱭ ᱞᱚᱞᱚ ᱞᱚᱞᱚ ᱡᱤᱞ ᱩᱛᱩ ᱫᱟᱠᱟ᱾ ᱛᱚ ᱱᱤᱛᱚᱜ ᱫᱚ ᱱᱚᱣᱟ ᱜᱮ ᱡᱚᱢ ᱦᱩᱭ ᱞᱮᱱ ᱜᱮ᱾ ᱛᱚ ᱫᱷᱤᱱᱟᱹᱝ ᱫᱚ ᱦᱟᱸᱜ ᱟᱨᱚ ᱛᱟᱞᱮ ᱨᱮᱱᱟᱜ ᱡᱟᱦᱟᱱᱟᱜ ᱜᱮ ᱵᱮᱱᱟᱣ ᱦᱩᱭᱩᱜᱼᱟ, ᱯᱤᱴᱷᱟᱹ ᱰᱩᱸᱵᱩᱜ᱾ ᱛᱚ ᱪᱚᱞᱚ ᱡᱚᱢ ᱦᱩᱭ ᱞᱮᱱ ᱜᱮ᱾ ᱜᱟᱛᱮ ᱠᱚ, ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ ᱛᱤᱱᱟᱹᱜ ᱪᱮᱦᱨᱟ ᱤᱥᱤᱱᱚᱜ ᱠᱟᱱᱟ, ᱯᱩᱨᱟᱹ ᱥᱤᱵᱤᱞ ᱜᱮ ᱧᱮᱞᱚᱜ ᱠᱟᱱᱟ, ᱯᱩᱨᱟᱹ ᱴᱮᱥᱴᱤ ᱴᱮᱥᱴᱤ ᱜᱮ᱾ ᱟᱨ ᱯᱩᱨᱟᱹ ᱠᱚᱢ ᱟᱸᱪ ᱨᱤᱧ ᱫᱚᱦᱚ ᱠᱟᱫᱟ, ᱯᱩᱨᱟᱹ ᱦᱟᱞᱠᱟ ᱦᱟᱞᱠᱟ, ᱛᱚ ᱵᱟᱠᱷᱟᱱ ᱫᱚ ᱵᱷᱤᱛᱤᱨ ᱨᱮᱱᱟᱜ ᱫᱚ ᱵᱟᱝ ᱤᱥᱤᱱᱚᱜᱼᱟ᱾ ᱛᱚ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ ᱛᱤᱱᱟᱹᱜ ᱪᱮᱦᱨᱟ ᱧᱮᱞᱚᱜ ᱠᱟᱱᱟ, ᱯᱩᱨᱟᱹ ᱥᱚᱯᱷᱴ ᱥᱚᱯᱷᱴ ᱜᱮ᱾ ᱛᱚ ᱟᱨ ᱠᱟᱹᱴᱤᱡ ᱟᱨᱟᱜ ᱦᱤᱡᱩᱜᱼᱟ, ᱟᱨ ᱠᱟᱹᱴᱤᱡ ᱟᱨᱟᱜ ᱦᱮᱡ ᱞᱮᱱᱠᱷᱟᱱ ᱜᱮ ᱟᱫᱚᱧ ᱟᱬᱜᱚᱭᱟ᱾ ᱛᱚ ᱱᱚᱜᱼᱚᱭ ᱱᱚᱣᱟ ᱨᱤᱧ ᱤᱥᱤᱱ ᱡᱟᱣᱨᱟᱭᱮᱫᱟ᱾ ᱟᱨ ᱱᱚᱜᱼᱚᱭ ᱚᱨᱫᱷᱮᱠ ᱫᱚᱧ ᱪᱚᱸᱫᱟ ᱟᱠᱟᱫᱼᱟ, ᱟᱨ ᱢᱮᱱᱟᱜ ᱜᱮᱭᱟ ᱱᱚᱜᱼᱚᱭ ᱥᱤᱯᱤ ᱠᱟᱛᱮᱫ᱾ ᱛᱚ ᱪᱚᱞᱚ ᱱᱚᱝᱠᱟ ᱜᱮ ᱤᱥᱤᱱ ᱦᱩᱭ ᱞᱮᱱ ᱜᱮ ᱡᱷᱚᱛᱚ ᱜᱮ ᱥᱮᱢ ᱯᱨᱚᱥᱮᱥ ᱛᱮᱜᱮ᱾ ᱛᱚ ᱛᱟᱨᱯᱚᱨᱮ ᱦᱟᱸᱜ ᱤᱥᱤᱱ ᱦᱩᱭ ᱠᱟᱛᱮ ᱤᱧ ᱫᱮᱠᱷᱟᱣ ᱟᱯᱮᱭᱟ᱾ ᱯᱩᱨᱟᱹ ᱥᱤᱵᱤᱞ ᱜᱮ ᱧᱮᱞᱚᱜ ᱠᱟᱱᱟ᱾ ᱜᱟᱛᱮ ᱠᱚ, ᱡᱷᱚᱛᱚ ᱠᱚᱜᱮ ᱥᱟᱹᱜᱩᱱ ᱛᱟᱨᱟᱥᱤᱧ᱾ ᱟᱨ ᱧᱮᱞ ᱠᱮᱫ ᱜᱮᱭᱟ ᱯᱮ, ᱢᱟᱱᱮ ᱛᱟᱞᱮ ᱨᱮᱱᱟᱜ ᱵᱚᱲᱟᱧ ᱵᱮᱱᱟᱣ ᱠᱮᱜᱼᱟ ᱟᱨ ᱰᱩᱸᱵᱩᱜ ᱠᱟᱹᱫᱟᱹᱧ ᱠᱟᱹᱴᱤᱡ᱾ ᱛᱚ ᱱᱤᱛᱚᱜ ᱫᱚᱧ ᱪᱟᱞᱟᱜ ᱞᱟᱹᱜᱤᱫ ᱟᱹᱞᱤᱧ ᱢᱟᱹᱭ ᱛᱟᱠᱚ ᱴᱷᱮᱱ᱾ ᱛᱚ ᱪᱮᱫᱟᱜ ᱥᱮ ᱱᱚᱣᱟ ᱥᱩᱨ ᱨᱮᱜᱮ ᱢᱮᱱᱟᱭᱟᱭ, ᱛᱚ ᱵᱟᱠᱷᱟᱱᱮ ᱞᱟᱹᱭᱟᱹᱧ ᱫᱤᱫᱤ ᱵᱟᱭ ᱦᱮᱡ ᱞᱮᱱᱟ᱾ ᱟᱨ ᱡᱟᱦᱟᱱᱟᱜ ᱜᱮᱧ ᱛᱮᱭᱟᱨ ᱠᱟᱫᱟ, ᱚᱱᱟᱜᱤᱧ ᱤᱫᱤ ᱦᱚᱴᱚ ᱟᱭ ᱞᱟᱹᱜᱤᱫᱼᱟ᱾ ᱛᱚ ᱪᱚᱞᱚ ᱛᱚᱵᱮ ᱪᱟᱞᱟᱣ ᱦᱩᱭ ᱞᱮᱱ ᱜᱮ ᱚᱸᱰᱮ, ᱟᱨ ᱚᱸᱰᱮ ᱪᱟᱞᱟᱣ ᱠᱟᱛᱮ ᱡᱷᱚᱛᱚ ᱠᱤᱪᱷᱩᱧ ᱩᱫᱩᱜ ᱟᱯᱮᱭᱟ᱾ ᱟᱨ ᱪᱚᱞᱚ, ᱵᱟᱹᱵᱩ ᱛᱟᱹᱞᱤᱧ ᱞᱤᱧ ᱪᱟᱞᱟᱜ ᱞᱟᱹᱜᱤᱫᱼᱟ᱾ ᱛᱚ ᱪᱚᱞᱚ, ᱚᱱᱟ ᱠᱚ ᱢᱟᱱᱮ ᱯᱮᱠ ᱦᱩᱭ ᱞᱮᱱ ᱜᱮ ᱵᱮᱜᱽ ᱨᱮ, ᱛᱚ ᱚᱱᱟ ᱠᱚᱧ ᱯᱮᱠᱤᱝ ᱞᱮᱜᱮ᱾ ᱛᱚ ᱪᱚᱞᱚ ᱧᱮᱞ ᱛᱟᱵᱚᱱ ᱯᱮ᱾ ᱛᱚ ᱜᱟᱛᱮ ᱠᱚ, ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ ᱛᱟᱞᱮ ᱰᱩᱸᱵᱩᱜ᱾ ᱛᱚ ᱱᱚᱜᱼᱚᱭ ᱤᱫᱤᱭᱮᱫᱤᱧ ᱟᱨ ᱠᱟᱹᱴᱤᱡ ᱫᱚᱧ ᱫᱚᱦᱚ ᱟᱠᱟᱫᱟ᱾ ᱛᱚ ᱵᱟᱹᱵᱩ ᱡᱚᱢᱟᱭ ᱦᱟᱸᱜ᱾ ᱟᱨ ᱱᱚᱣᱟ ᱱᱚᱜᱼᱚᱭ ᱠᱚᱲᱦᱟ ᱨᱮ ᱠᱟᱹᱴᱤᱡ ᱵᱚᱲᱟ ᱢᱮᱱᱟᱜᱼᱟ ᱛᱟᱞᱮ ᱨᱮᱱᱟᱜ, ᱟᱨ ᱱᱚᱰᱮ ᱠᱟᱹᱴᱤᱡ, ᱵᱟᱠᱷᱟᱱ ᱯᱮ ᱞᱟᱹᱭᱟ ᱦᱟᱸᱜ ᱵᱟᱨ ᱴᱷᱮᱱ ᱢᱮᱱᱟᱜᱼᱟ, ᱵᱟᱨᱭᱟ ᱫᱚ ᱪᱮᱫ ᱞᱮᱠᱟ? ᱛᱚ ᱱᱚᱣᱟ ᱫᱚ ᱦᱩᱭᱩᱜ ᱠᱟᱱᱟ ᱞᱟᱦᱟᱛᱤᱧ ᱵᱮᱱᱟᱣ ᱠᱟᱜᱼᱟ, ᱟᱨ ᱱᱚᱣᱟ ᱫᱚ ᱯᱚᱨᱮᱛᱮ᱾ ᱛᱚ ᱯᱚᱨᱮ ᱛᱮᱱᱟᱜ ᱫᱚ ᱠᱟᱹᱴᱤᱡ ᱱᱚᱣᱟ ᱮᱴᱟᱜ ᱨᱚᱠᱚᱢ ᱧᱚᱜ ᱜᱮ ᱧᱮᱞᱚᱜ ᱠᱟᱱᱟ᱾ ᱛᱚ ᱚᱱᱟ ᱠᱷᱟᱹᱛᱤᱨ ᱜᱮ ᱵᱷᱤᱱᱟᱹ ᱵᱷᱤᱱᱟᱹᱧ ᱫᱚᱦᱚ ᱠᱟᱫᱟ ᱟᱨ ᱚᱱᱠᱟ ᱜᱤᱧ ᱯᱮᱠᱟ, ᱵᱷᱤᱱᱟᱹ ᱵᱷᱤᱱᱟᱹ ᱜᱤᱧ ᱯᱮᱠᱟ᱾ ᱟᱨ ᱱᱚᱣᱟ ᱫᱚ ᱟᱹᱰᱤ ᱡᱩᱛ ᱧᱮᱞᱚᱜ ᱠᱟᱱᱟ, ᱱᱚᱜᱼᱚᱭ ᱯᱩᱨᱟᱹ ᱱᱚᱣᱟ ᱫᱚ ᱚᱨᱤᱡᱤᱱᱟᱞ ᱛᱟᱞᱮ ᱨᱮᱱᱟᱜ ᱠᱟᱞᱟᱨ ᱜᱮ ᱦᱮᱡ ᱟᱠᱟᱱᱟ᱾ ᱛᱚ ᱱᱚᱜᱼᱚᱭ ᱯᱩᱨᱟᱹ ᱚᱨᱤᱡᱤᱱᱟᱞ ᱛᱟᱞᱮ ᱨᱮᱱᱟᱜ ᱠᱟᱞᱟᱨ ᱜᱮ ᱦᱮᱡ ᱟᱠᱟᱱᱟ᱾ ᱟᱨ ᱱᱚᱣᱟ ᱫᱚ ᱠᱟᱹᱴᱤᱡ ᱩᱱᱟᱹᱜ ᱫᱚ ᱢᱟᱱᱮ ᱵᱷᱟᱜᱮ ᱫᱚ ᱵᱟᱝ, ᱛᱚ ᱡᱚᱢ ᱨᱮᱫᱚ ᱴᱷᱤᱠ ᱜᱮ ᱵᱩᱡᱷᱟᱹᱜ ᱠᱟᱱᱟ᱾ ᱛᱚ ᱱᱚᱜᱼᱚᱭ ᱯᱮᱠ ᱦᱩᱭᱱᱟ᱾ ᱛᱚ ᱡᱷᱚᱞᱟ ᱨᱮ ᱥᱟᱢᱵᱟᱣ ᱦᱩᱭ ᱞᱮᱱ ᱜᱮ ᱡᱚᱛᱚ᱾ ᱛᱚ ᱱᱚᱜᱼᱚᱭ ᱦᱮᱡ ᱱᱟᱞᱤᱧ ᱟᱨ ᱵᱟᱹᱵᱩ ᱫᱚ ᱞᱟᱦᱟ ᱠᱟᱱᱟᱭ, ᱵᱚᱞᱚ ᱩᱛᱟᱹᱨ ᱱᱟᱭ᱾ ᱰᱚᱦᱚ ᱠᱮᱫᱟ ᱠᱚ ᱮᱠᱵᱟᱨᱮ᱾ ᱛᱚ ᱱᱚᱜᱼᱚᱭ ᱱᱚᱰᱮ ᱜᱮ ᱡᱚᱛᱚ ᱦᱚᱲ ᱢᱮᱱᱟᱜ ᱠᱚᱣᱟ᱾ ᱱᱩᱭ ᱫᱚ ᱵᱟᱹᱵᱩ ᱟᱡ ᱢᱟᱢᱟ ᱠᱟᱱᱟᱭ ᱟᱨ ᱱᱩᱭ ᱫᱚ ᱤᱧ ᱫᱟᱫᱟᱭᱤᱡ ᱠᱩᱲᱤ ᱜᱤᱫᱽᱨᱟᱹ᱾ ᱵᱟᱹᱵᱩ ᱫᱚ ᱫᱟᱹᱲ ᱵᱚᱞᱚ ᱠᱟᱱᱟᱭ᱾ ᱤ ᱵᱟᱵᱟ ᱨᱮ, ᱵᱩᱱᱩ ᱪᱮᱫᱠᱟᱭ ᱠᱷᱮᱞ ᱠᱟᱱᱟᱭ ᱵᱮᱞᱩᱱ᱾ ᱵᱩᱱᱩ ᱠᱷᱮᱞ ᱠᱟᱱᱟ᱾ ᱮᱭ ᱢᱟ, ᱟᱫᱚ ᱯᱤᱴᱷᱟᱹ ᱰᱩᱸᱵᱩᱜ ᱠᱚᱧ ᱟᱹᱜᱩ ᱟᱠᱟᱫ ᱯᱮ ᱫᱚ, ᱡᱚᱢ ᱯᱮ᱾ ᱵᱟᱵᱟ ᱨᱮ, ᱞᱟᱦᱟ ᱠᱚ ᱧᱮᱞᱟ, ᱠᱩᱥᱤᱭᱟᱜᱼᱟ ᱠᱚ ᱥᱮ ᱵᱟᱠᱚ ᱠᱩᱥᱤᱭᱟᱜᱼᱟ᱾ ᱪᱷᱟᱛᱟ ᱠᱚ ᱢᱮᱱᱟᱜ ᱛᱟᱹᱞᱤᱧᱟ᱾ ᱦᱳᱭ, ᱤᱧ ᱫᱚ ᱠᱟᱹᱴᱤᱡ ᱠᱟᱹᱴᱤᱡ ᱜᱤᱧ ᱵᱮᱱᱟᱣᱟ᱾ ᱤᱭᱟᱹ, ᱛᱚ ᱱᱚᱜᱼᱚᱭ ᱨᱟᱠᱷᱤ ᱦᱚᱨᱚᱜ ᱟᱭ ᱠᱟᱱᱟᱭ ᱟᱡ ᱫᱤᱫᱤ᱾ ᱮ ᱵᱮᱴᱟ, ᱵᱩᱱᱩ ᱜᱮ ᱮᱠᱴᱟ ᱯᱚᱨᱟᱵᱮ, ᱦᱮᱸ? ᱯᱟᱝᱠᱷᱟ ᱚᱯᱷ ᱞᱮᱢ ᱥᱮ, ᱨᱚᱲ ᱵᱟᱝ ᱟᱸᱡᱚᱢᱚᱜᱼᱟ᱾ ᱯᱟᱝᱠᱷᱟ ᱫᱚ ᱵᱚᱱᱫᱚ ᱢᱮ᱾ ᱛᱚ ᱱᱚᱜᱼᱚᱭ ᱛᱮᱭᱟᱨᱚᱜ ᱠᱟᱱᱟᱞᱮ ᱟᱨ ᱟᱞᱮ ᱠᱟᱹᱴᱤᱡ ᱯᱷᱳᱴᱳ ᱠᱚᱞᱮ ᱛᱩᱞᱟᱹᱣ ᱞᱟᱹᱜᱤᱫᱼᱟ ᱟᱨ ᱪᱮᱫ ᱠᱚ ᱞᱟᱹᱭᱟ ᱠᱚ, ᱟᱨ ᱠᱟᱹᱴᱤᱡ ᱢᱟᱱᱮ ᱨᱤᱞᱥ ᱵᱷᱤᱰᱤᱭᱳ ᱠᱚᱞᱮ ᱵᱮᱱᱟᱣ ᱞᱟᱹᱜᱤᱫᱼᱟ᱾ ᱛᱚ ᱪᱚᱞᱚ ᱛᱚᱵᱮ ᱞᱚᱜᱚᱱ ᱞᱚᱜᱚᱱ ᱨᱤᱢᱤᱞᱮ ᱨᱟᱠᱟᱵ ᱠᱟᱫᱟ, ᱛᱚ ᱛᱮᱭᱟᱨ ᱦᱩᱭ ᱞᱮᱱ ᱜᱮ᱾ ᱟᱨ ᱱᱩᱭ ᱦᱚᱸ ᱛᱮᱭᱟᱨ ᱟᱠᱟᱱᱟᱭ, ᱛᱚ ᱧᱮᱞᱮ ᱯᱮ ᱢᱟ, ᱩᱫᱩᱜ ᱩᱫᱩᱜ ᱱᱩᱭᱴᱟᱜ ᱦᱚᱸ ᱧᱮᱞ ᱧᱟᱢᱚᱜ ᱠᱟᱱᱤ᱾ ᱛᱚ ᱡᱟᱦᱟᱸ ᱞᱮᱠᱟ ᱜᱮ ᱞᱚᱜᱚᱱ ᱞᱚᱜᱚᱱ ᱛᱮᱭᱟᱨ ᱦᱩᱭ ᱞᱮᱱ ᱜᱮ᱾ ᱮᱱᱟ ᱱᱩᱭ ᱪᱮᱠᱟᱭ ᱞᱟᱜᱟᱣ ᱡᱚᱝ ᱠᱟᱱᱟ᱾ ᱮᱥᱚ ᱱᱟ, ᱪᱚᱞᱚ᱾ ᱛᱚ ᱜᱟᱛᱮ ᱠᱚ, ᱱᱚᱜᱼᱚᱭ ᱦᱚᱨᱚᱵᱚᱨᱚ ᱛᱮᱜᱮ ᱛᱮᱭᱟᱨ ᱦᱩᱭᱱᱟ, ᱱᱚᱜᱼᱚᱭ ᱡᱟᱦᱟᱸ ᱞᱮᱠᱟ ᱜᱮ᱾ ᱟᱨ ᱤᱧ ᱫᱚ ᱯᱩᱨᱟᱹ ᱯᱟᱜᱽᱞᱤ ᱞᱮᱠᱟᱧ ᱧᱮᱞᱚᱜ ᱠᱟᱱᱟ, ᱛᱚ ᱧᱮᱞ ᱫᱟᱲᱮᱭᱟᱹᱧ ᱠᱟᱱ ᱜᱮᱭᱟ ᱯᱮ, ᱯᱩᱨᱟᱹ ᱠᱷᱮᱯᱤᱡ ᱞᱮᱠᱟ ᱦᱟᱹᱭ ᱯᱷᱟᱹᱭᱤᱧ ᱛᱮᱭᱟᱨ ᱟᱠᱟᱱᱟ᱾ ᱟᱨ ᱱᱚᱛᱮ ᱨᱮ ᱱᱩᱠᱩ ᱢᱟᱹᱭ, ᱟᱨ ᱩᱱᱤ ᱫᱚ ᱢᱮᱛᱟᱜ ᱯᱮᱭᱟ ᱫᱟᱫᱟᱭᱤᱡ ᱠᱩᱲᱤ ᱜᱤᱫᱽᱨᱟᱹ ᱠᱟᱱᱟᱭ᱾ ᱟᱨ ᱱᱚᱜᱼᱚᱭ ᱪᱷᱟᱫᱽ ᱨᱮ ᱫᱮᱡ ᱦᱩᱭ ᱠᱟᱱᱟ, ᱟᱨ ᱱᱤᱛᱚᱜ ᱫᱚ ᱠᱟᱹᱴᱤᱡ ᱨᱤᱞᱥ ᱵᱷᱤᱰᱤᱭᱳ ᱠᱚᱞᱮ ᱵᱮᱱᱟᱣᱟ᱾ ᱫᱮᱠᱷᱟ ᱡᱟᱠ, ᱟᱹᱭᱩᱵ ᱦᱚᱸ ᱟᱹᱭᱩᱵ ᱦᱤᱡᱩᱜ, ᱵᱷᱟᱜᱮ ᱞᱮᱠᱟ ᱨᱟᱠᱟᱵᱼᱟ ᱥᱮ ᱵᱟᱝ ᱨᱟᱠᱟᱵᱼᱟ ᱵᱟᱹᱧ ᱵᱟᱲᱟᱭᱟ, ᱛᱚ ᱛᱚᱵᱩ ᱛᱚ ᱪᱮᱥᱴᱟᱭᱟᱞᱮ᱾ ᱛᱚ ᱦᱟᱯᱮ, ᱯᱷᱳᱴᱳ ᱠᱚᱞᱮ ᱛᱩᱞᱟᱹᱣ ᱞᱮᱱ ᱜᱮ, ᱛᱟᱨᱯᱚᱨᱮ ᱟᱯᱮ ᱥᱟᱞᱟᱜ ᱞᱮ ᱨᱚᱯᱚᱲᱟ, ᱴᱷᱤᱠ ᱟᱪᱷᱮ? ᱵᱟᱠᱷᱟᱱ ᱫᱚ ᱯᱩᱨᱟᱹ ᱵᱷᱩᱛ ᱞᱮᱠᱟ ᱞᱮ ᱨᱟᱠᱟᱵᱼᱟ ᱧᱤᱫᱟᱹ ᱧᱩᱛ ᱨᱮ᱾ ᱛᱚ ᱪᱚᱞᱚ, ᱯᱷᱳᱴᱳ ᱠᱚ ᱛᱩᱞᱟᱹᱣ ᱦᱩᱭ ᱞᱮᱱ ᱜᱮ᱾ ᱡᱚᱛᱚ ᱠᱚᱜᱮ ᱟᱹᱞᱤᱧᱟᱜ ᱯᱟᱦᱴᱟ ᱠᱷᱚᱱᱟᱜ ᱥᱟᱹᱜᱩᱱ ᱜᱚᱢᱦᱟ ᱯᱚᱨᱚᱵᱽ᱾ ᱡᱚᱛᱚ ᱦᱚᱲ ᱜᱮ ᱜᱚᱢᱦᱟ ᱯᱚᱨᱚᱵᱽ ᱞᱤᱧ ᱡᱟᱱᱟᱣᱟᱫ ᱯᱮᱭᱟ, ᱟᱨ ᱮᱱᱟᱝ ᱢᱟᱛᱚ ᱤᱧ ᱮᱠᱞᱟ ᱮᱠᱞᱟ ᱜᱤᱧ ᱢᱮᱱ ᱠᱟᱜ ᱯᱮᱭᱟ, ᱛᱚ ᱥᱟᱹᱜᱩᱱ ᱜᱚᱢᱦᱟ ᱯᱚᱨᱚᱵᱽ᱾ ᱦᱮᱸ, ᱱᱤᱛᱚᱜ ᱫᱚ ᱵᱟᱱᱟ ᱦᱚᱲ ᱛᱮ, ᱟᱨ ᱟᱥᱟᱭᱟᱞᱤᱧ ᱵᱷᱟᱜᱮ ᱜᱮᱯᱮ ᱢᱟᱱᱟᱣ ᱠᱟᱫᱟ ᱡᱚᱛᱚ ᱦᱚᱲ ᱜᱮ᱾ ᱟᱨ ᱛᱚ ᱵᱟᱹᱵᱩ ᱴᱷᱚᱨ ᱦᱚᱡ ᱮᱱᱟ᱾ ᱟᱨ ᱚᱱᱟᱜᱮ ᱟᱨᱠᱤ ᱪᱮᱫᱠᱟ ᱯᱮ ᱢᱟᱱᱟᱣᱮᱫ ᱛᱟᱵᱚᱱᱟ, ᱛᱚ ᱟᱯᱮ ᱦᱚᱸ ᱢᱟᱱᱮ ᱞᱟᱹᱭ ᱛᱟᱵᱚᱱ ᱯᱮ᱾ ᱟᱨ ᱟᱞᱮ ᱫᱚ ᱱᱚᱜᱼᱚ ᱱᱚᱝᱠᱟ ᱡᱟᱦᱟᱸ ᱞᱮᱠᱟ ᱜᱮ ᱯᱟᱨᱚᱢ ᱠᱮᱫᱟᱞᱮ, ᱯᱤᱴᱷᱟᱹ ᱰᱩᱸᱵᱩᱜ ᱢᱟᱯᱮ ᱧᱮᱞ ᱠᱮᱫ ᱜᱮᱭᱟ᱾ ᱡᱟᱦᱟᱸ ᱞᱮᱠᱟ ᱜᱮᱞᱮ ᱡᱚᱢ ᱵᱟᱲᱟ ᱠᱮᱫᱟ᱾ ᱦᱮᱸ, ᱟᱨ ᱠᱟᱹᱴᱤᱡ ᱫᱚ ᱢᱟᱱᱮ ᱵᱷᱤᱰᱤᱭᱳ ᱠᱚ ᱠᱟᱹᱴᱤᱡ ᱥᱩᱴ ᱦᱩᱭᱩᱜ ᱠᱟᱱᱟ, ᱟᱨ ᱪᱮᱫᱟᱜ ᱥᱮ ᱧᱮᱞ ᱫᱟᱲᱮᱭᱟᱜ ᱠᱟᱱ ᱜᱮᱭᱟ ᱯᱮ ᱯᱩᱨᱟᱹ ᱟᱹᱭᱩᱵ ᱦᱤᱡᱩᱜ ᱠᱟᱱᱟ, ᱟᱨ ᱮᱱᱟᱝ ᱢᱟᱛᱚ ᱯᱩᱨᱟᱹ ᱫᱟᱜ ᱮᱫ ᱛᱟᱦᱮᱸᱜ ᱟᱭ᱾ ᱟᱨ ᱱᱚᱜᱼᱚᱭ ᱱᱚᱝᱠᱟ ᱜᱤᱫᱽᱨᱟᱹ ᱟᱛᱮ ᱪᱷᱟᱫᱽ ᱞᱮ ᱦᱮᱡ ᱟᱠᱟᱱᱟ᱾ ᱪᱮᱛᱟᱱ ᱢᱮ, ᱤᱧᱟᱹᱜ ᱵᱚᱦᱚᱜ ᱵᱟᱝ ᱧᱟᱢᱚᱜ ᱠᱟᱱᱟ᱾ ᱛᱚ ᱥᱟᱵ ᱦᱚᱪᱚ ᱠᱟᱫᱮᱭᱟᱞᱮ ᱢᱟᱹᱭ, ᱟᱫᱚ ᱠᱟᱹᱴᱤᱡ ᱵᱷᱤᱰᱤᱭᱳ ᱞᱤᱧ ᱵᱮᱱᱟᱣ ᱞᱟᱹᱜᱤᱫᱼᱟ, ᱴᱷᱤᱠ ᱟᱪᱷᱮ? ᱛᱚᱵᱮ ᱵᱷᱤᱰᱤᱭᱳ ᱵᱮᱱᱟᱣ ᱦᱩᱭ ᱞᱮᱱᱜᱮ, ᱛᱟᱨᱯᱚᱨᱮ ᱟᱨᱚ ᱞᱤᱧ ᱧᱟᱯᱟᱢᱟ ᱟᱯᱮ ᱥᱟᱞᱟᱜ᱾ ᱛᱚ ᱪᱚᱞᱚ, ᱵᱟᱠᱷᱟᱱ ᱟᱹᱭᱩᱵᱚᱜ ᱠᱟᱱᱟ ᱥᱮ, ᱯᱩᱨᱟᱹ ᱵᱷᱟᱜᱮ ᱵᱟᱝ ᱨᱟᱠᱟᱵᱼᱟ᱾ ᱛᱚ ᱱᱚᱜᱼᱚᱭ ᱢᱟ, ᱟᱢ ᱡᱟᱦᱟᱱᱟᱜ ᱮᱢ ᱞᱟᱹᱭᱟ ᱥᱮ ᱟᱨ ᱵᱷᱤᱰᱤᱭᱳᱢ ᱥᱩᱴᱟ? ᱛᱟᱲᱟᱛᱟᱲᱤ ᱞᱟᱹᱭ ᱦᱚᱫ ᱢᱮ, ᱟᱹᱭᱩᱵᱚᱜ ᱠᱟᱱᱟ᱾ ᱵᱷᱤᱰᱤᱭᱳᱧ ᱥᱩᱴᱟ, ᱱᱤᱛᱚᱜ ᱫᱚ ᱟᱫᱚ ᱵᱟᱹᱧ ᱚᱱᱟ ᱴᱟᱭᱤᱢ ᱵᱟᱹᱱᱩᱜᱼᱟ ᱵᱟᱝ? ᱦᱚᱸ, ᱢᱟ ᱛᱚᱵᱮ ᱚᱱᱛᱮ ᱨᱮ ᱥᱩᱴ ᱦᱟᱛᱟᱲ ᱢᱮ᱾ ᱧᱮᱞ ᱛᱟᱢᱟ ᱠᱚ ᱥᱮ, ᱢᱟ ᱵᱷᱤᱰᱤᱭᱳ ᱥᱩᱴ ᱦᱟᱛᱟᱲ ᱢᱮ᱾ ᱟᱨᱮ ᱢᱮᱡᱤᱠ, ᱵᱤᱱᱟᱹ ᱢᱮᱡᱤᱠ ᱛᱮᱜᱮ ᱠᱟᱹᱴᱤᱡ ᱮᱢᱟᱜ ᱢᱮᱥᱮ᱾ ᱫᱟᱜ ᱮ ᱡᱟᱹᱲᱤ ᱦᱩᱰᱩᱨ ᱵᱤᱡᱽᱞᱤ ᱟᱛᱮ᱾ ᱟᱹᱰᱤ ᱪᱮᱦᱨᱟ ᱵᱩᱡᱷᱟᱹᱜ ᱠᱟᱱᱟ ᱛᱚ ᱪᱷᱟᱸᱫᱽ ᱨᱮ᱾ ᱛᱚ ᱱᱚᱜᱼᱚᱭ ᱨᱤᱞᱥ ᱵᱷᱤᱰᱤᱭᱳ ᱠᱚ ᱵᱮᱱᱟᱣ ᱦᱩᱭᱱᱟ᱾ ᱛᱚ ᱢᱚᱴᱟᱢᱩᱴᱤ, ᱛᱚ ᱟᱥᱚᱜ ᱤᱧ ᱛᱮᱦᱮᱧᱟᱜ ᱵᱷᱤᱰᱤᱭᱳ ᱫᱚᱯᱮ ᱠᱩᱥᱤᱭᱟᱜᱼᱟ᱾ ᱛᱚ ᱠᱟᱹᱴᱤᱡ ᱢᱟᱱᱮ ᱮᱴᱟᱜ ᱨᱚᱠᱚᱢ ᱫᱷᱟᱨᱟ ᱧᱚᱜ ᱛᱟᱦᱮᱸ ᱠᱟᱱᱟ, ᱛᱚ ᱩᱱᱫᱤᱱ ᱮᱴᱟᱜ ᱨᱚᱠᱚᱢ ᱫᱷᱟᱨᱟ ᱧᱚᱜ ᱵᱷᱤᱰᱤᱭᱳ ᱯᱮ ᱧᱮᱞ ᱟᱠᱟᱫ ᱛᱤᱧᱟ᱾ ᱛᱚ ᱟᱥᱚᱜ ᱠᱟᱹᱱᱟᱹᱧ ᱱᱤᱦᱟᱹᱛ ᱜᱮᱯᱮ ᱠᱩᱥᱤᱭᱟᱜᱼᱟ ᱛᱮᱦᱮᱧᱟᱜ ᱵᱷᱤᱰᱤᱭᱳ ᱫᱚ᱾ ᱟᱨ ᱛᱮᱦᱮᱧᱟᱜ ᱵᱷᱤᱰᱤᱭᱳ ᱫᱚ ᱱᱚᱝᱠᱟ ᱜᱮ᱾ ᱛᱚ ᱟᱫᱚᱞᱮ ᱪᱟᱞᱟᱜ ᱞᱟᱹᱜᱤᱫ ᱟᱞᱮ ᱦᱚᱸ, ᱛᱚ ᱫᱟᱠᱟ ᱩᱛᱩ ᱤᱥᱤᱱ ᱦᱩᱭᱩᱜᱼᱟ᱾ ᱵᱟᱹᱵᱩ ᱪᱮᱫ ᱪᱚᱥᱢᱟ ᱦᱚᱨᱚᱜ ᱠᱟᱱᱟ ᱛᱤᱱᱟᱹᱜ ᱢᱟᱨᱟᱝ ᱟᱜ᱾ ᱛᱚ ᱚᱱᱟᱜᱮ ᱟᱨᱠᱤ, ᱵᱷᱤᱰᱤᱭᱳ ᱯᱮ ᱠᱩᱥᱤᱭᱟᱜ ᱠᱟᱱ ᱠᱷᱟᱱ ᱱᱤᱦᱟᱹᱛ ᱜᱮ ᱞᱟᱭᱤᱠ, ᱥᱮᱭᱟᱨ, ᱠᱚᱢᱮᱱᱴ ᱛᱟᱵᱚᱱ ᱯᱮ᱾ ᱟᱨ ᱪᱮᱱᱮᱞ ᱨᱮ ᱱᱟᱣᱟ ᱯᱮ ᱦᱤᱡᱩᱜ ᱠᱟᱱ ᱠᱷᱟᱱ ᱥᱟᱵᱥᱠᱨᱟᱭᱤᱵ ᱠᱟᱜ ᱯᱮ ᱯᱞᱤᱡ᱾ ᱢᱟ ᱛᱚᱵᱮ ᱛᱮᱦᱮᱧ ᱫᱚ ᱱᱚᱝᱠᱟ ᱜᱮ᱾ ᱛᱚ ᱪᱟᱞᱟᱜ ᱟᱞᱮ ᱟᱫᱚ᱾ ᱩᱱ ᱢᱟᱨᱟᱝ ᱟᱜ ᱪᱚᱥᱢᱟ ᱟᱞᱚᱢ ᱦᱚᱨᱚᱜᱟ᱾ ᱛᱚ ᱪᱟᱞᱟᱜ ᱞᱟᱹᱜᱤᱫ ᱟᱞᱮ᱾ ᱦᱳᱭ, ᱦᱳᱭ, ᱫᱩ ᱫᱚ ᱦᱮᱡ ᱟᱠᱟᱱᱟ, ᱠᱤᱱᱛᱩ ᱵᱟᱹᱵᱩ ᱟᱡ ᱵᱟᱵᱟ ᱦᱤᱡᱩᱜ ᱠᱟᱱᱟᱭ, ᱛᱚ ᱪᱟᱞᱟᱜ ᱞᱟᱹᱜᱤᱫ ᱟᱞᱮ᱾ ᱟᱨ ᱫᱟᱠᱟ ᱩᱛᱩ ᱠᱚ ᱤᱥᱤᱱ ᱦᱩᱭᱩᱜᱼᱟ, ᱛᱚ ᱚᱱᱟᱜᱮ᱾ ᱛᱚ ᱟᱹᱰᱤ ᱜᱟᱱ ᱫᱮᱨᱤᱭᱮᱱᱟ, ᱟᱨ ᱵᱷᱤᱰᱤᱭᱳ ᱦᱚᱸ ᱱᱚᱝᱠᱟ ᱞᱮ ᱠᱚᱨᱟᱣ ᱵᱟᱲᱟ ᱠᱮᱫᱟ, ᱡᱟᱦᱟᱸ ᱞᱮᱠᱟ ᱜᱮ ᱧᱮᱧᱟᱢ ᱜᱮᱭᱟ ᱯᱮ᱾ ᱟᱨ ᱪᱮᱱᱮᱞ ᱥᱟᱵᱥᱠᱨᱟᱭᱤᱵ ᱠᱟᱜ ᱯᱮ, ᱱᱤᱥᱪᱚᱭ ᱯᱮ ᱧᱮᱧᱟᱢ ᱜᱮᱭᱟ᱾ ᱤᱧ ᱡᱷᱚᱛᱚ ᱜᱤᱧ ᱟᱲᱟᱜᱟ, ᱥᱚᱨᱴ ᱵᱷᱤᱰᱤᱭᱳ ᱛᱟᱢ, ᱟᱨ ᱡᱷᱚᱛᱚ ᱨᱚᱠᱚᱢ ᱵᱷᱤᱰᱤᱭᱳ ᱜᱤᱧ ᱟᱲᱟᱜᱟ᱾ ᱛᱚ ᱟᱯᱮ ᱴᱷᱮᱱ ᱫᱚ ᱪᱮᱫ ᱦᱚᱸ ᱚᱱᱠᱟ ᱵᱟᱹᱧ ᱩᱠᱩᱭᱟ, ᱛᱚ ᱡᱷᱚᱛᱚ ᱨᱚᱠᱚᱢ ᱵᱷᱤᱰᱤᱭᱳ ᱜᱤᱧ ᱟᱲᱟᱜᱟ᱾ ᱛᱚ ᱥᱟᱵᱥᱠᱨᱟᱭᱤᱵ ᱛᱟᱵᱚᱱ ᱯᱮ ᱪᱮᱱᱮᱞ᱾ ᱪᱚ᱾ ᱦᱟᱯᱮ, ᱦᱟᱯᱮ, ᱦᱟᱯᱮ᱾ ᱤᱧᱟᱹᱜ ᱫᱮ ᱚᱱᱟ ᱟᱨ ᱢᱤᱫᱴᱮᱱ ᱤᱧ ᱧᱮᱞ ᱞᱮᱫ ᱛᱮ, ᱢᱟᱥᱮ ᱚᱠᱟᱴᱟᱜ ᱤᱧ ᱧᱮᱞ ᱞᱮᱜᱮ᱾ ᱡᱟᱦᱟᱱᱟᱜ ᱮᱢ ᱞᱟᱹᱭᱟ ᱪᱟᱞᱟᱜ ᱞᱟᱦᱟᱨᱮ? ᱪᱮᱫ ᱤᱧ ᱞᱟᱹᱭᱟ? ᱛᱟᱦᱮᱸ ᱢᱟ ᱛᱟᱦᱮᱸ ᱞᱮᱱᱠᱷᱟᱱ ᱵᱷᱟᱜᱮ᱾ ᱦᱮᱸ, ᱦᱮᱸ, ᱵᱚᱛᱚᱨᱚᱜ ᱠᱟᱱᱟᱭ᱾ ᱛᱚ ᱱᱩᱭ ᱦᱮᱡ ᱮᱱ ᱛᱮ ᱵᱚᱛᱚᱨᱚᱜ ᱠᱟᱱᱟ, ᱠᱷᱟᱹᱞᱤ ᱫᱚᱢᱮ ᱵᱚᱛᱚᱨᱟᱭᱟᱭ᱾ ᱢᱟ ᱛᱚᱵᱮ ᱵᱟᱭ ᱵᱟᱭ ᱟᱠᱚ ᱵᱤᱱ, ᱥᱟᱹᱜᱩᱱ ᱧᱤᱫᱟᱹ ᱡᱚᱛᱚ ᱦᱚᱲ ᱜᱮ, ᱜᱚᱢᱦᱟ ᱯᱚᱨᱚᱵᱽ ᱵᱷᱟᱜᱮ ᱞᱮᱠᱟ ᱢᱟᱱᱟᱣ ᱯᱮ, ᱢᱮᱛᱟ ᱠᱚ ᱵᱤᱱ᱾ ᱢᱟ᱾ ᱦᱮᱸ, ᱵᱩᱱᱩ ᱴᱟᱴᱟ ᱠᱚᱨᱮ ᱫᱚ᱾ ᱴᱟᱴᱟ, ᱴᱟᱴᱟ ᱠᱚᱨᱚ᱾ ᱴᱟᱴᱟ᱾ ᱢᱟ ᱛᱚᱵᱮ ᱡᱚᱛᱚ ᱦᱚᱲ ᱜᱮ ᱱᱟᱯᱟᱭ ᱛᱮᱜᱮ ᱛᱟᱦᱮᱱ ᱛᱟᱵᱚᱱ ᱯᱮ, ᱟᱨ ᱯᱤᱴᱷᱟᱹ, ᱰᱩᱸᱵᱩᱜ, ᱞᱮᱴᱚ, ᱦᱟᱺᱰᱤ ᱠᱚ ᱡᱷᱚᱛᱚ ᱜᱮ ᱧᱩ ᱡᱚᱢ ᱯᱮ, ᱟᱨ ᱱᱟᱯᱟᱭ ᱛᱮᱜᱮ ᱛᱟᱦᱮᱱ ᱛᱟᱵᱚᱱ ᱯᱮ᱾ ᱟᱨ ᱡᱚᱛᱚ ᱦᱚᱲ ᱜᱮ ᱟᱹᱞᱤᱧᱟᱜ ᱯᱟᱦᱴᱟ ᱠᱷᱚᱱ ᱥᱟᱹᱜᱩᱱ ᱜᱚᱢᱦᱟ ᱯᱚᱨᱚᱵᱽ ᱟᱨ ᱥᱟᱶᱛᱮ ᱥᱟᱹᱜᱩᱱ ᱧᱤᱫᱟᱹ᱾ ᱛᱚ ᱴᱷᱤᱠ ᱜᱮᱭᱟ ᱛᱚᱵᱮ, ᱪᱟᱞᱟᱜ ᱞᱮᱜᱮ ᱞᱮ᱾